ᱤᱧ ᱥᱩᱨ ᱨᱮ ᱯᱷᱟᱥᱴ ᱴᱟᱭᱤᱢ ᱱᱚᱝᱠᱟᱧ ᱮᱠᱥᱯᱤᱨᱤᱭᱮᱱᱥ ᱮᱫᱟ ᱠᱤ ᱡᱟᱦᱟᱸᱭ ᱡᱚᱝᱜᱚᱞ ᱡᱟᱱᱣᱟᱨ᱾ ᱤᱧ ᱥᱩᱨ ᱨᱮᱯᱮ ᱧᱮᱞ ᱫᱟᱲᱮᱭᱟᱭ ᱠᱟᱱᱟ, ᱡᱟᱦᱟᱸ ᱫᱚ ᱦᱟᱭᱱᱟ ᱢᱮᱱᱟᱭᱟ, ᱦᱟᱭᱱᱟ ᱠᱚ ᱢᱮᱛᱟ ᱠᱚᱣᱟ ᱤᱝᱞᱤᱥ ᱛᱮ, ᱥᱟᱱᱛᱟᱲ ᱛᱮ ᱪᱤᱞᱤ ᱠᱚ ᱢᱮᱛᱟ ᱠᱚᱣᱟ ᱞᱟᱹᱭᱟ ᱠᱚ, ᱵᱟᱴ ᱱᱩᱠᱩ ᱫᱚ ᱪᱤᱞᱤ ᱪᱮᱴᱨᱟᱭᱟ ᱤᱭᱟᱹ ᱞᱮᱠᱟ ᱠᱚ ᱧᱮᱞᱚᱜ ᱠᱟᱱᱟ, ᱴᱟᱭᱜᱟᱨ ᱞᱮᱠᱟ ᱜᱮ᱾ Yes. Drop it, drop it. ᱤᱧ ᱟᱹᱰᱤᱜᱟᱱ ᱰᱤᱯᱷᱟᱨᱮᱱᱴ ᱡᱤᱱᱤᱥ ᱤᱧᱟᱹᱜ ᱞᱟᱭᱤᱯᱷ ᱨᱮᱧ ᱴᱨᱟᱭ ᱟᱠᱟᱫᱼᱟ, ᱡᱟᱦᱟᱸ ᱞᱮᱠᱟ ᱠᱤ ᱡᱤᱣᱤᱫ ᱛᱮ ᱵᱤᱧ ᱥᱟᱵ, ᱡᱤᱣᱤᱫ ᱛᱮ ᱛᱟᱹᱨᱩᱵ ᱪᱮᱴᱨᱟ ᱥᱟᱵ, ᱟᱨ ᱪᱮᱴᱨᱟ ᱠᱚ ᱧᱮᱞ ᱟᱠᱟᱫ ᱠᱚᱣᱟ ᱱᱚᱝᱠᱟ ᱚᱱ ᱫᱚ, ᱢᱟᱱᱮ ᱱᱚᱝᱠᱟ ᱣᱟᱭᱤᱞᱰ ᱞᱟᱭᱤᱯᱷ ᱨᱮ, ᱢᱟᱱᱮ ᱱᱚᱝᱠᱟ ᱵᱟᱦᱨᱮ ᱨᱮ᱾ ᱛᱚ ᱚᱱᱟ ᱠᱷᱟᱹᱛᱤᱨ ᱛᱮᱦᱮᱧ ᱤᱧᱤᱧ ᱴᱨᱟᱭ ᱵᱟᱠᱷᱨᱟᱧ ᱥᱮᱱᱚᱜ ᱠᱟᱱᱟ ᱦᱟᱭᱱᱟ ᱯᱷᱤᱰᱤᱝ᱾ ᱚᱱᱟ ᱫᱚ ᱦᱩᱭᱩᱜ ᱠᱟᱱᱟ, ᱦᱟᱭᱱᱟ ᱫᱚ ᱪᱤᱞᱤ? ᱡᱟᱦᱟᱸ ᱞᱮᱠᱟ ᱠᱤ ᱠᱚ ᱵᱟᱲᱟᱭᱟᱯᱮ, ᱦᱟᱰᱜᱟᱨ ᱠᱚ ᱢᱮᱛᱟ ᱠᱚᱣᱟ, ᱦᱟᱰᱜᱟᱨ ᱛᱩᱭᱩ ᱞᱮᱠᱟᱱ ᱠᱚ ᱢᱤᱫᱴᱟᱝ ᱮᱱᱤᱢᱟᱞ ᱢᱮᱱᱟᱜ ᱠᱚᱣᱟ᱾ ᱦᱟᱰᱜᱟᱨ ᱱᱟᱦᱟᱜ ᱡᱤᱣᱤᱫ ᱛᱮ ᱡᱟᱦᱟᱸᱭ ᱫᱚ, ᱢᱟᱱᱮ ᱵᱤᱨ ᱨᱮᱠᱚ ᱛᱟᱦᱮᱱᱟ, ᱩᱱᱠᱩ ᱠᱚ ᱦᱤᱡᱩᱜᱼᱟ ᱥᱩᱨ ᱛᱮ ᱟᱨ ᱩᱱᱠᱩ ᱡᱚᱢᱟᱜ ᱛᱤ ᱛᱮᱵᱚᱱ ᱮᱢᱟ ᱠᱚᱣᱟ᱾ ᱛᱚ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ᱾ ᱛᱮᱦᱮᱧ ᱫᱚ ᱦᱟᱰᱜᱟᱨ ᱥᱟᱵ ᱱᱟᱦᱟᱜ ᱵᱚᱱ ᱥᱮᱱᱚᱜᱼᱟ ᱱᱟᱦᱟᱜ᱾ ᱛᱚ ᱱᱤᱛᱚᱝ ᱢᱤᱱᱟᱹᱧᱟ ᱤᱧ ᱤᱛᱷᱳᱯᱤᱭᱟ ᱨᱮᱭᱟᱜ ᱢᱤᱫᱴᱟᱝ ᱥᱤᱴᱤ ᱦᱟᱨᱟᱨ ᱢᱮᱱᱛᱮ, ᱟᱨ ᱱᱚᱰᱮ ᱥᱤᱴᱤ ᱨᱮ ᱱᱚᱝᱠᱟ ᱵᱷᱤᱲ ᱵᱷᱟᱲᱟᱠᱟ ᱱᱤᱛᱚᱝ ᱥᱮᱱᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱤᱧ ᱢᱤᱫᱴᱟᱝ ᱞᱟᱭᱤᱴ ᱠᱤᱨᱤᱧ ᱤᱧ ᱦᱮᱡ ᱮᱱᱟ, ᱪᱮᱫᱟᱜ ᱥᱮ ᱧᱩᱛ ᱡᱚᱠᱷᱟ ᱱᱟᱦᱟᱜ ᱦᱟᱰᱜᱟᱨ ᱯᱟᱱᱛᱮ ᱱᱟᱦᱟᱜ ᱵᱚᱱ ᱥᱮᱱᱚᱜᱼᱟ ᱧᱩᱛ ᱨᱮ᱾ ᱛᱚ ᱚᱱᱟ ᱠᱷᱟᱹᱛᱤᱨ ᱱᱚᱣᱟ ᱞᱟᱭᱤᱴ ᱤᱧ ᱦᱟᱛᱟᱣ ᱟᱹᱜᱩ ᱟᱠᱟᱫᱼᱟ᱾ ᱦᱟᱞᱟᱸᱠᱤ ᱢᱟᱲᱟᱝ ᱫᱚ ᱤᱧ ᱫᱚ ᱡᱟᱦᱟᱸ ᱯᱟᱨᱠ ᱠᱚᱨᱮ ᱭᱟ ᱱᱮᱥᱱᱟᱞ ᱯᱟᱨᱠ ᱠᱚᱨᱮ ᱟᱨ ᱡᱩ ᱠᱚᱨᱮ, ᱚᱱᱟ ᱠᱚᱨᱮ ᱥᱮᱱ ᱠᱟᱛᱮ ᱛᱟᱹᱨᱩᱵ ᱠᱚ ᱪᱮᱴᱨᱟ ᱠᱚᱧ ᱥᱟᱵ ᱵᱟᱲᱟ ᱞᱮᱫ ᱠᱚᱣᱟ᱾ ᱢᱮᱱᱠᱷᱟᱱ ᱱᱤᱭᱟᱹ ᱫᱷᱟᱣ ᱫᱚ ᱡᱟᱦᱟᱸ ᱵᱤᱨ ᱨᱮᱠᱚ ᱛᱟᱦᱮᱱᱟ, ᱜᱟᱡᱟᱲ ᱨᱮᱠᱚ ᱛᱟᱦᱮᱱᱟ, ᱚᱸᱰᱮᱱ ᱠᱚ ᱦᱟᱰᱜᱟᱨ ᱱᱟᱦᱟᱜ ᱵᱚᱱ ᱥᱟᱵ ᱠᱚ ᱞᱟᱹᱜᱤᱫ᱾ ᱛᱚ ᱟᱨ ᱩᱱᱠᱩ ᱡᱚᱢ ᱦᱚᱸ ᱛᱤ ᱛᱮᱵᱚᱱ ᱮᱢᱟ ᱠᱚ ᱞᱟᱹᱜᱤᱫ᱾ ᱛᱚ ᱚᱱᱟ ᱠᱷᱟᱹᱛᱤᱨ ᱞᱟᱭᱤᱴ ᱤᱧ ᱟᱹᱜᱩ ᱟᱠᱟᱫᱼᱟ᱾ ᱛᱚ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱚᱱᱟ ᱠᱷᱟᱹᱛᱤᱨ ᱜᱮ ᱯᱟᱞᱮ ᱤᱧᱟᱹᱜ ᱵᱷᱤᱰᱤᱭᱳ ᱯᱮ ᱠᱩᱥᱤᱭᱟᱜᱼᱟ, ᱪᱮᱫᱟᱜ ᱥᱮ ᱤᱧ ᱫᱚ ᱰᱤᱯᱷᱟᱨᱮᱱᱴ ᱠᱟᱭᱤᱱᱰ ᱚᱯᱷ ᱡᱤᱱᱤᱥᱤᱧ ᱴᱨᱟᱭᱟ᱾ ᱟᱨ ᱚᱱᱟ ᱠᱷᱟᱹᱛᱤᱨ ᱛᱚ ᱧᱮᱞ ᱞᱟᱹᱜᱤᱫ ᱛᱤᱱᱟᱹᱜ ᱵᱮᱥ ᱮᱠᱥᱯᱤᱨᱤᱭᱮᱱᱥ ᱛᱟᱦᱮᱱ ᱠᱟᱱᱟ ᱛᱤᱧ᱾ ᱛᱚ ᱪᱚᱞᱚ ᱵᱚᱱ ᱵᱷᱤᱰᱤᱭᱳ ᱵᱚᱱ ᱮᱦᱚᱵ ᱞᱮᱜᱮ᱾ ᱤᱛᱷᱳᱯᱤᱭᱟ ᱦᱟᱨᱟᱨ ᱤᱧ ᱡᱟᱦᱟᱸ ᱴᱷᱮᱱ ᱢᱤᱱᱟᱹᱧᱟ, ᱱᱚᱰᱮ ᱠᱷᱚᱱ ᱥᱳᱢᱟᱞᱤᱭᱟ ᱫᱚ ᱥᱤᱨᱯ 200-300 ᱠᱤᱞᱳᱢᱤᱴᱟᱨ ᱰᱤᱥᱴᱮᱱᱥ ᱨᱮ ᱢᱮᱱᱟᱜᱼᱟ᱾ ᱟᱨ ᱥᱳᱢᱟᱞᱤᱭᱟ ᱵᱟᱨᱮᱛᱮ ᱟᱯᱮ ᱡᱚᱛᱚ ᱦᱚᱲ ᱯᱮ ᱵᱟᱰᱟᱭ ᱠᱟᱜᱼᱟ ᱠᱤ ᱥᱳᱢᱟᱞᱤᱭᱟ ᱫᱚ ᱥᱤᱯᱤᱝ ᱦᱟᱭᱡᱮᱠ ᱵᱟᱠᱷᱨᱟ ᱟᱹᱰᱤ ᱜᱟᱱ ᱯᱷᱮᱢᱟᱥᱟ᱾ ᱟᱨ ᱚᱸᱰᱮ ᱫᱚ ᱟᱹᱰᱤ ᱰᱮᱧᱡᱟᱨᱟᱥ ᱠᱟᱱᱴᱨᱤ ᱠᱟᱱᱟ᱾ ᱫᱚᱨᱭᱟ ᱛᱟᱞᱟᱛᱮ ᱡᱟᱦᱟᱸ ᱛᱤᱱᱟᱹᱜ ᱜᱮ ᱥᱤᱯ ᱭᱟ ᱡᱟᱦᱟᱡᱽ ᱥᱮᱱᱚᱜ, ᱚᱱᱟ ᱠᱚ ᱦᱟᱭᱡᱮᱠ ᱠᱟᱛᱮ ᱟᱠᱚᱣᱟᱜ ᱫᱤᱥᱚᱢ ᱠᱚ ᱪᱟᱞᱟᱣᱟ᱾ ᱟᱨ ᱚᱱᱠᱟᱜᱮ ᱤᱛᱷᱳᱯᱤᱭᱟ ᱢᱟ ᱤᱧᱟᱹᱜ ᱯᱷᱮᱵᱟᱨᱮᱴ ᱠᱟᱱᱴᱨᱤ ᱠᱟᱱᱟ ᱤᱱ ᱟᱯᱷᱨᱤᱠᱟ ᱵᱷᱤᱛᱟᱹᱨ ᱨᱮ᱾ ᱟᱨ ᱛᱮᱦᱮᱧ ᱱᱚᱰᱮ ᱦᱟᱨᱟᱨ ᱨᱮ ᱱᱚᱰᱮᱱᱟᱜ ᱠᱟᱞᱪᱟᱨ ᱵᱚᱱ ᱧᱮᱞᱟ ᱟᱨ ᱦᱟᱭᱱᱟ ᱯᱷᱤᱰᱤᱝ ᱵᱚᱱ ᱠᱚᱨᱟᱣᱟ᱾ ᱛᱚ ᱱᱚᱰᱮ ᱦᱚᱸ ᱟᱹᱰᱤ ᱱᱟᱯᱟᱭ ᱱᱟᱯᱟᱭ ᱦᱚᱲ ᱢᱮᱱᱟᱜ ᱠᱚᱣᱟ ᱟᱨ ᱱᱚᱰᱮ ᱫᱚ ᱢᱮᱡᱚᱨᱤᱴᱤ ᱦᱚᱲ ᱢᱩᱥᱞᱤᱢ ᱟᱨ ᱠᱷᱨᱤᱥᱴᱤᱭᱟᱱ ᱢᱮᱱᱟᱜ ᱠᱚᱣᱟ, ᱮᱱᱛᱮ ᱨᱮᱦᱚᱸ ᱡᱚᱛᱚ ᱦᱚᱲ ᱱᱚᱰᱮ ᱢᱮᱥᱟ ᱠᱟᱛᱮ ᱠᱚ ᱛᱟᱦᱮᱱᱟ᱾ ᱮᱠᱪᱩᱭᱮᱞᱤ ᱡᱟᱦᱟᱸᱭ ᱠᱩᱢᱵᱽᱲᱩ ᱛᱟᱦᱮᱸ ᱞᱮᱱᱟ, ᱩᱱᱤ ᱤᱧᱟᱹᱜ ᱢᱤᱫᱴᱟᱝ RGB camera ᱥᱟᱞᱟᱜ ᱛᱮ RGB light ᱦᱚᱸ ᱠᱩᱢᱵᱽᱲᱩ ᱞᱮᱜᱼᱟ᱾ ᱛᱚ ᱚᱱᱟ ᱠᱷᱟᱹᱛᱤᱨ ᱧᱤᱫᱟᱹ ᱥᱩᱴ ᱵᱟᱠᱷᱨᱟ ᱚᱱᱟᱧ ᱫᱚᱦᱚ ᱞᱮᱜᱼᱟ, ᱚᱱᱟ ᱵᱟᱹᱱᱩᱜᱼᱟ᱾ ᱛᱚ ᱱᱚᱣᱟ ᱞᱟᱭᱤᱴ ᱠᱚᱢ ᱯᱚᱭᱥᱟ ᱛᱤᱧ ᱠᱤᱨᱤᱧ ᱤᱫᱤ ᱠᱮᱜᱼᱟ᱾ ᱟᱨ ᱱᱚᱰᱮ ᱢᱤᱫᱴᱟᱝ ᱦᱟᱭᱱᱟ ᱢᱮᱱ ᱢᱮᱱᱛᱮ ᱢᱤᱫᱴᱟᱝ ᱢᱮᱱᱟᱭᱟ, ᱡᱟᱦᱟᱸᱭ ᱫᱚ ᱡᱟᱦᱟᱸ ᱩᱱᱠᱩ ᱦᱟᱰᱜᱟᱨ ᱢᱮᱱᱟᱜ ᱠᱚᱣᱟ, ᱩᱱᱠᱩᱭ ᱥᱤᱴᱤ ᱠᱟᱛᱮ ᱦᱚᱦᱚ ᱟᱠᱚᱣᱟ ᱟᱨ ᱡᱤᱞ ᱡᱚᱢᱮ ᱮᱢᱟ ᱟᱠᱚᱣᱟ᱾ ᱚᱱᱟ ᱯᱚᱨᱮ ᱤᱧ ᱦᱚᱸ ᱚᱱᱟ ᱜᱮ ᱱᱟᱦᱟᱜ ᱤᱧ ᱡᱚᱢᱟᱜ ᱤᱧ ᱮᱢᱟ ᱟᱠᱚᱣᱟ᱾ ᱛᱚ ᱵᱚᱛᱚᱨ ᱢᱟ ᱵᱩᱡᱷᱟᱹᱜ ᱠᱟᱱᱟ, ᱪᱮᱫᱟᱜ ᱥᱮ ᱦᱟᱰᱜᱟᱨ ᱫᱚ ᱵᱤᱨ ᱨᱮᱠᱚ ᱛᱟᱦᱮᱱᱟ ᱟᱨ ᱱᱚᱨᱢᱟᱞᱤ ᱜᱮᱨ ᱦᱚᱸᱠᱚ ᱜᱮᱜᱮᱨ ᱜᱮᱭᱟ, ᱵᱟᱴ ᱵᱟᱹᱧ ᱵᱟᱲᱟᱭᱟ ᱪᱮᱫ ᱞᱮᱠᱟ ᱛᱟᱦᱮᱱᱟ ᱱᱟᱦᱟᱜ ᱮᱠᱥᱯᱤᱨᱤᱭᱮᱱᱥ᱾ ᱵᱟᱥ ᱪᱟᱸᱫᱳ ᱵᱚᱸᱜᱟ ᱫᱚᱭᱟ ᱛᱮ ᱟᱞᱚ ᱜᱮᱨᱤᱧ ᱢᱟ ᱱᱟᱦᱟᱜ᱾ ᱵᱟᱴ ᱚᱱᱟ ᱰᱤᱯᱷᱟᱨᱮᱱᱴ ᱠᱟᱭᱤᱱᱰ ᱚᱯᱷ ᱵᱷᱤᱰᱤᱭᱳ ᱵᱮᱱᱟᱣ ᱵᱟᱠᱷᱨᱟ ᱜᱮ ᱤᱧ ᱦᱚᱲ ᱠᱚ ᱠᱩᱥᱤᱭᱟᱹᱧᱟ᱾ ᱟᱨ ᱱᱚᱨᱢᱟᱞ ᱵᱷᱤᱰᱤᱭᱳ ᱢᱟ ᱦᱚᱲ ᱢᱟᱠᱚ ᱵᱮᱱᱟᱣᱮᱫ ᱜᱮᱭᱟ, ᱛᱚ ᱚᱱᱟ ᱠᱷᱟᱹᱛᱤᱨ ᱤᱧ ᱦᱚᱸᱧ ᱢᱚᱱᱮ ᱠᱮᱜᱼᱟ ᱡᱮ ᱤᱧ ᱦᱚᱸ ᱱᱚᱣᱟ ᱡᱤᱱᱤᱥ ᱤᱧ ᱴᱨᱟᱭ ᱢᱟ, ᱚᱱᱟ ᱠᱷᱟᱹᱛᱤᱨ ᱦᱟᱨᱟᱨ ᱤᱧ ᱦᱮᱡ ᱮᱱᱟ, ᱦᱟᱨᱟᱨ ᱱᱚᱣᱟ ᱡᱟᱦᱟᱸ ᱡᱟᱭᱜᱟ ᱢᱤᱱᱟᱹᱧᱟ᱾ ᱛᱚ ᱱᱚᱰᱮ ᱜᱮ ᱩᱱᱤ ᱦᱟᱭᱱᱟ ᱢᱮᱱ ᱱᱤᱛᱚᱝ ᱦᱚᱸᱧ ᱯᱟᱱᱛᱮᱭᱮᱭᱟ ᱱᱟᱦᱟᱜ᱾ ᱯᱟᱱᱛᱮ ᱠᱟᱛᱮ ᱟᱹᱭᱩᱵ ᱞᱮᱱᱠᱷᱟᱱ ᱤᱧ ᱥᱮᱱᱚᱜᱼᱟ, ᱟᱹᱭᱩᱵ ᱡᱚᱠᱷᱟᱜ ᱜᱮ ᱱᱟᱦᱟᱜ ᱦᱟᱭᱱᱟ ᱠᱚ ᱦᱤᱡᱩᱜᱼᱟ᱾ ᱛᱚ ᱫᱮᱞᱟ ᱵᱚᱱ ᱦᱟᱭᱱᱟ ᱢᱮᱱ ᱵᱚᱱ ᱯᱟᱱᱛᱮ ᱞᱮᱜᱮ ᱟᱨ ᱧᱮᱞᱟᱵᱚᱱ ᱮᱠᱥᱯᱤᱨᱤᱭᱮᱱᱥ ᱪᱮᱫ ᱞᱮᱠᱟ ᱛᱟᱦᱮᱱ ᱠᱟᱱᱟ᱾ ᱟᱹᱭᱩᱵ ᱟᱠᱟᱱᱟ ᱟᱨ ᱤᱧ ᱱᱤᱛᱚᱝ ᱤᱧ ᱚᱰᱚᱠ ᱟᱠᱟᱱᱟ ᱦᱟᱭᱱᱟ ᱯᱷᱤᱰᱤᱝ ᱵᱟᱠᱷᱨᱟ᱾ ᱡᱟᱦᱟᱸ ᱱᱚᱰᱮᱱᱟᱜ ᱚᱴᱳ ᱢᱮᱱᱟᱜᱼᱟ, ᱱᱚᱣᱟ ᱯᱮ ᱧᱮᱞᱟ, ᱱᱚᱰᱮ ᱫᱚ ᱴᱩᱠ ᱴᱩᱠ ᱠᱚ ᱢᱮᱛᱟᱜᱼᱟ᱾ ᱴᱩᱠ ᱴᱩᱠ ᱥᱟᱵ ᱠᱟᱛᱮᱧ ᱥᱮᱱᱚᱜ ᱠᱟᱱᱟ, ᱴᱩᱠ ᱴᱩᱠ ᱦᱟᱛᱟᱣ ᱠᱟᱛᱮ᱾ ᱟᱨ ᱟᱹᱰᱤ ᱜᱟᱱ ᱴᱨᱟᱯᱷᱤᱠ ᱡᱟᱢ ᱟᱠᱟᱱᱟ ᱱᱚᱰᱮ, ᱛᱚ ᱚᱱᱟ ᱠᱷᱟᱹᱛᱤᱨ ᱠᱟᱹᱴᱤᱡ ᱴᱟᱭᱤᱢ ᱞᱟᱜᱟᱜ ᱠᱟᱱᱟ, ᱵᱟᱴ ᱟᱹᱰᱤ ᱢᱚᱡᱟ ᱦᱤᱡᱩᱜᱼᱟ ᱱᱟᱜ ᱛᱮᱦᱮᱧ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱦᱟᱭᱱᱟ ᱡᱟᱦᱟᱸᱭ ᱢᱮᱱᱟᱜ ᱠᱚᱣᱟ, ᱦᱟᱰᱜᱟᱨ ᱪᱮ ᱪᱤᱞᱤ ᱠᱚ ᱢᱮᱛᱟ ᱠᱚᱣᱟ ᱮᱠᱡᱮᱠᱴᱞᱤ ᱥᱟᱱᱛᱟᱲ ᱛᱮ ᱧᱩᱛᱩᱢ ᱵᱟᱹᱧ ᱵᱟᱲᱟᱭᱟ᱾ ᱵᱟᱨ ᱯᱮ ᱦᱚᱲᱤᱧ ᱠᱩᱞᱤ ᱠᱮᱫ ᱠᱚᱣᱟ, ᱢᱤᱫ ᱦᱚᱲᱮ ᱞᱟᱹᱭᱟᱫ ᱛᱤᱧᱟᱹ ᱩᱱᱤ ᱫᱚ ᱴᱮᱱ ᱠᱚ ᱢᱮᱛᱟ ᱠᱚᱣᱟ, ᱟᱨ ᱚᱠᱚᱭ ᱫᱚᱠᱚ ᱢᱮᱱᱟ ᱛᱩᱭᱩ ᱠᱚ ᱢᱮᱛᱟ ᱠᱚᱣᱟ, ᱚᱠᱚᱭ ᱫᱚᱠᱚ ᱢᱮᱱᱮᱜᱼᱟ ᱱᱩᱠᱩ ᱫᱚ ᱦᱟᱰᱜᱟᱨ ᱠᱚ ᱢᱮᱛᱟ ᱠᱚᱣᱟ, ᱵᱟᱴ ᱦᱟᱰᱜᱟᱨ ᱜᱮ ᱢᱟᱱᱟᱣ ᱮᱱᱟ ᱠᱚᱨᱮᱧ ᱞᱟᱹᱭᱮᱜᱼᱟ, ᱦᱟᱰᱜᱟᱨ ᱫᱚ ᱦᱟᱰᱜᱟᱨ ᱜᱤᱧ ᱢᱟᱱᱟᱣ ᱠᱟᱱᱟ᱾ ᱛᱚ ᱫᱮᱞᱟ ᱵᱚᱱ ᱥᱮᱴᱮᱨ ᱞᱮᱱ ᱜᱮᱵᱚᱱ᱾ Here is hyenas. Oh, hyenas, where you go? This is not hyenas? Dog. This is dog? This is dog. Oh, this is dog. I think is hyena. ᱤᱧ ᱦᱟᱭᱱᱟ ᱯᱞᱮᱥ ᱴᱷᱮᱱᱤᱧ ᱥᱮᱴᱮᱨ ᱟᱠᱟᱱᱟ᱾ ᱟᱨ ᱡᱟᱦᱟᱸ ᱩᱱᱠᱩ ᱢᱮᱱᱟᱜ ᱠᱚᱣᱟ, ᱢᱟᱱᱮ ᱟᱹᱰᱤ ᱢᱟᱨᱟᱝ ᱢᱟᱨᱟᱝ ᱠᱚ ᱦᱟᱭᱱᱟ, ᱢᱟᱱᱮ ᱥᱚᱠᱛᱚ ᱢᱟᱨᱟᱝ ᱢᱟᱨᱟᱝ ᱠᱚ, ᱯᱩᱨᱟᱹ ᱤᱭᱟᱹ ᱞᱮᱠᱟ, ᱵᱟᱱᱟ ᱞᱮᱠᱟ ᱟᱨ ᱤᱭᱟᱹ ᱞᱮᱠᱟ, ᱛᱟᱹᱨᱩᱵ ᱞᱮᱠᱟ, ᱪᱮᱴᱨᱟ ᱞᱮᱠᱟ ᱠᱚ ᱧᱮᱞᱚᱜ ᱠᱟᱱᱟ᱾ ᱧᱮᱞᱮᱧ᱾ This is a place. This is a place? Yeah. No. This is a place. ᱟᱨ ᱱᱚᱰᱮ ᱩᱱᱟᱹᱜ ᱰᱷᱮᱨ ᱡᱟᱝ ᱠᱚ ᱫᱚᱦᱚ ᱟᱠᱟᱫᱼᱟ, ᱟᱹᱰᱤ ᱜᱟᱱ᱾ ᱦᱮᱸ᱾ ᱱᱚᱰᱮ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱠᱚ ᱛᱤᱸᱜᱩ ᱟᱠᱟᱱᱟ, ᱮᱠᱪᱩᱭᱮᱞᱤ ᱯᱩᱨᱟᱹ ᱢᱟᱨᱟᱝ ᱢᱟᱨᱟᱝ ᱠᱚ᱾ Ready? No, no problem. Yes. Oh. Okay, hold the stick. ᱤᱧ ᱥᱩᱨ ᱨᱮ ᱯᱷᱟᱥᱴ ᱴᱟᱭᱤᱢ ᱱᱚᱝᱠᱟᱧ ᱮᱠᱥᱯᱤᱨᱤᱭᱮᱱᱥ ᱮᱫᱟ ᱠᱤ ᱡᱟᱦᱟᱸᱭ ᱡᱚᱝᱜᱚᱞ ᱡᱟᱱᱣᱟᱨ᱾ Brrr! Tiger! That is not. Not you, man. Oh! ଆମରି ପାତେ ନା। ସେ ମୋ କ୍ୟାମେରାଟାକୁ ଭାବି ନେଇଛି। କ୍ୟାମେରା, କ୍ୟାମେରା ଦିଅ। କ୍ୟାମେରା ଦିଅ। No problem. Don't afraid, okay? Okay, okay. But they have, ସେ ନେଇକି ପଳେଇଲା। ᱯᱷᱟᱥᱴ ᱴᱟᱭᱤᱢ ᱠᱤᱪᱷᱩ ᱱᱚᱝᱠᱟᱧ ᱮᱠᱥᱯᱤᱨᱤᱭᱮᱱᱥ ᱮᱜᱼᱟ, ᱡᱟᱦᱟᱸ ᱨᱮᱫᱚ ᱱᱚᱝᱠᱟ ᱵᱤᱨ ᱨᱤᱱ ᱡᱟᱦᱟᱸ ᱵᱟᱱᱟ᱾ ᱦᱮ ᱪᱟᱸᱫᱚ ᱵᱚᱸᱜᱟ, ᱜᱮᱨ ᱛᱮᱫ ᱟᱞᱚ ᱠᱚ ᱜᱮᱨᱤᱧ ᱢᱟ᱾ Wow. Adele. Wow. ᱤᱧ ᱥᱩᱨ ᱨᱮᱯᱮ ᱧᱮᱞ ᱫᱟᱲᱮᱭᱟᱭ ᱠᱟᱱᱟ, ᱡᱟᱦᱟᱸ ᱫᱚ ᱦᱟᱭᱱᱟ ᱢᱮᱱᱟᱭᱟ᱾ ᱦᱟᱭᱱᱟ ᱠᱚ ᱢᱮᱛᱟ ᱠᱚᱣᱟ ᱤᱝᱞᱤᱥ ᱛᱮ, ᱥᱟᱱᱛᱟᱲ ᱛᱮ ᱪᱤᱞᱤ ᱠᱚ ᱢᱮᱛᱟ ᱠᱚᱣᱟ ᱞᱟᱹᱭᱟ ᱠᱚ, ᱵᱟᱴ ᱱᱩᱠᱩ ᱫᱚ ᱪᱤᱞᱤ ᱪᱮᱴᱨᱟᱭᱟ ᱤᱭᱟᱹ ᱞᱮᱠᱟ ᱠᱚ ᱧᱮᱞᱚᱜ ᱠᱟᱱᱟ, ᱴᱟᱭᱜᱟᱨ ᱞᱮᱠᱟ ᱜᱮ᱾ ᱚᱣᱟᱱ ᱴᱟᱭᱤᱯ ᱚᱯᱷ ᱴᱟᱭᱜᱟᱨ ᱠᱟᱱᱟ ᱠᱚ ᱱᱩᱠᱩ ᱫᱚ᱾ ᱟᱨ ᱩᱱᱠᱩᱣᱟᱜ ᱡᱟᱦᱟᱸ ᱥᱠᱤᱱ ᱢᱮᱱᱟᱜᱼᱟ, ᱡᱤᱛᱟ ᱞᱮᱠᱟ ᱜᱮ ᱧᱮᱞᱚᱜ ᱠᱟᱱᱟ᱾ Don't afraid, don't afraid. Don't afraid. Don't afraid? Yes. Okay. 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 Don't afraid. Don't afraid. But he's close. Yes. ᱳ ᱵᱷᱟᱭ, ᱩᱱᱟᱹᱜ ᱥᱩᱨ ᱛᱮ ᱦᱮᱡ ᱮᱱ ᱫᱚ᱾ Don't afraid. Okay, okay. Don't afraid. Okay, okay, I will go. Okay. ᱥᱳ ᱱᱚᱰᱮ ᱯᱮ ᱧᱮᱞ ᱫᱟᱲᱮᱭᱟᱜ ᱠᱟᱱᱟ, ᱦᱟᱭᱱᱟ ᱯᱷᱤᱰᱤᱝ ᱪᱟᱹᱞᱩ ᱟᱠᱟᱱᱟ᱾ ᱱᱚᱰᱮ ᱵᱟᱨᱭᱟ ᱦᱟᱭᱱᱟ ᱢᱮᱱᱟᱜ ᱠᱤᱱᱟ, ᱟᱨ ᱦᱟᱱᱛᱮ ᱨᱮ ᱢᱤᱫᱴᱟᱝ, ᱚᱱᱛᱮ ᱨᱮ ᱢᱮᱱᱟᱭᱟ, ᱚᱱᱛᱮ ᱨᱮ ᱢᱤᱫᱴᱟᱝ ᱢᱮᱱᱟᱭᱟ᱾ ᱱᱚᱰᱮ ᱧᱮᱞᱮ ᱯᱮ, ᱱᱚᱰᱮ ᱫᱩᱲᱩᱵ ᱟᱠᱟᱱᱟᱭ᱾ ᱟᱨ ᱱᱩᱭ ᱡᱟᱦᱟᱸᱭ ᱦᱚᱲ ᱢᱮᱱᱟᱭᱟ, ᱱᱩᱭ ᱜᱮ ᱦᱟᱭᱱᱟ ᱯᱷᱤᱰᱤᱝ ᱮ ᱠᱚᱨᱟᱣᱮᱫ ᱠᱚᱣᱟ᱾ ᱟᱨ ᱦᱟᱱᱟ ᱪᱚᱴ ᱠᱚᱨᱮ ᱜᱚᱴᱟ ᱠᱚ ᱫᱟᱬᱟᱱ ᱠᱟᱱᱟ᱾ ᱱᱩᱭ ᱧᱮᱞᱮ ᱯᱮ ᱛᱤᱱᱟᱹᱜ ᱥᱩᱨ ᱨᱮ ᱦᱮᱡ᱾ ᱮᱠᱪᱩᱭᱮᱞᱤ ᱦᱟᱭᱱᱟ ᱯᱷᱤᱰᱤᱝ ᱠᱷᱚᱱᱤᱧ ᱦᱮᱡ ᱮᱱᱟ᱾ ᱮᱵᱷᱨᱤᱰᱮ ᱚᱸᱰᱮ ᱡᱟᱦᱟᱸ ᱴᱷᱮᱱᱤᱧ ᱥᱮᱱ ᱞᱮᱱᱟ, ᱚᱸᱰᱮ 50 ᱠᱷᱚᱱ 60 ᱠᱤᱞᱳ ᱮᱠᱪᱩᱭᱮᱞᱤ ᱠᱟᱰᱟ ᱡᱤᱞ, ᱰᱟᱹᱝᱨᱤ ᱡᱤᱞ ᱡᱚᱛᱚ ᱠᱚ ᱮᱢᱟ ᱠᱚᱣᱟ ᱩᱱᱠᱩ ᱦᱟᱭᱱᱟ᱾ ᱦᱟᱭᱱᱟ ᱠᱚ ᱯᱷᱤᱰᱤᱝᱟ ᱟᱨ ᱟᱹᱰᱤᱜᱟᱱ ᱴᱩᱨᱤᱥᱴ ᱦᱚᱸᱠᱚ ᱦᱤᱡᱩᱜ ᱜᱮᱭᱟ᱾ ᱛᱚ ᱤᱧ ᱦᱚᱸ ᱚᱱᱟ ᱠᱷᱟᱹᱛᱤᱨ ᱤᱧ ᱥᱮᱱ ᱞᱮᱱᱟ ᱟᱨ ᱱᱟᱣᱟ ᱠᱤᱪᱷᱩ ᱡᱤᱱᱤᱥᱤᱧ ᱮᱠᱥᱯᱤᱨᱤᱭᱮᱱᱥ ᱠᱮᱜᱼᱟ, ᱟᱯᱮ ᱦᱚᱸᱧ ᱫᱮᱠᱷᱟᱣᱟᱫ ᱯᱮᱭᱟ᱾ ᱡᱟᱦᱟᱸ ᱦᱟᱭᱱᱟ ᱫᱚ ᱪᱤᱞᱤ ᱠᱚ ᱢᱮᱛᱟ ᱠᱚᱣᱟ, ᱟᱹᱰᱤᱜᱟᱱ ᱦᱚᱲᱤᱧ ᱠᱩᱞᱤ ᱠᱮᱫ ᱠᱚᱣᱟ, ᱢᱮᱛᱟᱫ ᱞᱤᱧᱟ ᱠᱚ ᱚᱠᱚᱭ ᱫᱚ ᱦᱟᱭᱱᱟ ᱫᱚ ᱛᱟᱱ ᱪᱮ ᱛᱟᱱ ᱠᱚ ᱢᱮᱛᱟ ᱠᱚᱣᱟ, ᱚᱠᱚᱭ ᱫᱚᱠᱚ ᱢᱮᱱ ᱠᱮᱜᱼᱟ ᱦᱟᱰᱜᱟᱨ, ᱚᱠᱚᱭ ᱫᱚᱠᱚ ᱪᱮᱫ ᱠᱚᱪᱚ ᱠᱚ ᱢᱮᱛᱟᱫ ᱞᱤᱧᱟ, ᱵᱟᱴ ᱤᱧ ᱵᱟᱹᱧ ᱵᱟᱲᱟᱭᱟ᱾ ᱡᱩᱫᱤ ᱯᱮ ᱵᱟᱲᱟᱭᱟ ᱮᱱᱠᱷᱟᱱ ᱱᱤᱦᱟᱹᱛ ᱠᱚᱢᱮᱱᱴ ᱟᱹᱧ ᱯᱮ, ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱩᱠᱩ ᱫᱚᱠᱚ ᱪᱤᱞᱤ ᱠᱟᱱᱟ, ᱦᱟᱭᱱᱟ ᱫᱚ ᱮᱠᱪᱩᱭᱮᱞᱤ ᱥᱟᱱᱛᱟᱲ ᱛᱮ ᱪᱤᱞᱤ ᱠᱚ ᱢᱮᱛᱟ ᱠᱚᱣᱟ, ᱤᱧ ᱦᱚᱸ ᱵᱟᱹᱧ ᱵᱟᱲᱟᱭᱟ, ᱛᱚ ᱤᱠᱟᱹ ᱠᱟᱹᱧᱟ ᱯᱮ᱾ ᱟᱨ ᱢᱟᱲᱟᱝ ᱥᱮᱫ ᱱᱚᱝᱠᱟ ᱜᱮ ᱱᱟᱦᱟᱜ ᱵᱷᱤᱰᱤᱭᱳ, ᱟᱨᱦᱚᱸ ᱱᱟᱣᱟ ᱱᱟᱣᱟ ᱵᱷᱤᱰᱤᱭᱳ, ᱱᱟᱣᱟ ᱱᱟᱣᱟ ᱠᱟᱞᱪᱟᱨ ᱭᱟ ᱱᱟᱣᱟ ᱱᱟᱣᱟ ᱡᱤᱱᱤᱥ ᱨᱮᱱᱟᱜ ᱵᱷᱤᱰᱤᱭᱳ ᱵᱮᱱᱟᱣ ᱠᱟᱛᱮ ᱤᱧ ᱟᱹᱜᱩᱭᱟ᱾ ᱟᱨ ᱵᱚᱛᱚᱨ ᱠᱟᱹᱴᱤᱡ ᱛᱟᱦᱮᱸ ᱞᱮᱱᱟ, ᱵᱟᱴ ᱱᱚᱣᱟ ᱫᱚ ᱟᱹᱰᱤ ᱢᱟᱱᱮ ᱵᱷᱮᱜᱟᱨ ᱮᱠᱥᱯᱤᱨᱤᱭᱮᱱᱥ ᱛᱟᱦᱮᱸ ᱞᱮᱱᱟ᱾ ᱵᱤᱧ ᱤᱧ ᱥᱟᱵ ᱞᱮᱫ ᱠᱚᱣᱟ ᱟᱯᱷᱨᱤᱠᱟ ᱨᱮᱜᱮ, ᱟᱨ ᱛᱷᱟᱭᱞᱮᱱᱰ ᱨᱮ ᱛᱟᱹᱨᱩᱵ ᱪᱮᱴᱨᱟ ᱠᱚᱵᱚᱱ ᱥᱟᱵ ᱞᱮᱫ ᱠᱚᱣᱟ, ᱡᱤᱣᱤᱫ ᱠᱚ᱾ ᱵᱟᱴ ᱱᱩᱠᱩ ᱢᱟ ᱚᱱᱟ ᱫᱚ ᱤᱭᱟᱹ ᱵᱷᱤᱛᱤᱨ ᱨᱮ ᱛᱟᱦᱮᱸ ᱞᱮᱱᱟ, ᱵᱟᱴ ᱡᱟᱝᱜᱚᱞ ᱨᱮᱱ ᱡᱟᱦᱟᱸᱭ ᱢᱤᱫᱴᱟᱝ ᱦᱟᱭᱱᱟ ᱦᱮᱡ ᱠᱟᱛᱮ ᱟᱢ ᱥᱩᱨ, ᱟᱢᱟᱜ ᱛᱤ ᱠᱷᱚᱱ ᱡᱚᱢᱟᱜ ᱮ ᱡᱚᱢᱟ, ᱚᱱᱟ ᱫᱚ ᱟᱹᱰᱤ ᱢᱤᱫᱴᱟᱝ ᱰᱤᱯᱷᱟᱨᱮᱱᱴ ᱮᱠᱥᱯᱤᱨᱤᱭᱮᱱᱥ ᱛᱤᱧ ᱛᱟᱦᱮᱸ ᱞᱮᱱᱟ᱾ ᱢᱤᱫᱴᱟᱝ ᱵᱟᱠᱮᱴ ᱞᱤᱥᱴ ᱨᱮ ᱢᱤᱫᱴᱟᱝ ᱣᱤᱥ ᱛᱤᱧ ᱯᱩᱨᱟᱹᱣ ᱮᱱᱟ ᱛᱮᱦᱮᱧ, ᱟᱨ ᱟᱯᱮ ᱦᱚᱸᱧ ᱫᱮᱠᱷᱟᱣᱟᱫ ᱯᱮᱭᱟ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ᱾ ᱵᱷᱤᱰᱤᱭᱳ ᱫᱷᱚᱨᱚ ᱵᱮᱥ ᱯᱮ ᱵᱩᱡᱷᱟᱹᱣ ᱠᱷᱟᱱ ᱱᱤᱦᱟᱹᱛ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱪᱮᱱᱮᱞ ᱫᱷᱚᱨᱚ ᱟᱹᱣᱨᱤ ᱯᱮ ᱥᱟᱵᱥᱠᱨᱟᱭᱤᱵᱟ ᱮᱱᱠᱷᱟᱱ ᱥᱟᱵᱥᱠᱨᱟᱭᱤᱵ ᱯᱮ, ᱟᱨ ᱢᱟᱲᱟᱝ ᱥᱮᱫ ᱛᱟᱺᱜᱤ ᱠᱟᱛᱮ ᱛᱟᱦᱮᱱ ᱯᱮ, ᱟᱨᱦᱚᱸ ᱤᱱᱴᱟᱨᱮᱥᱴᱤᱝ ᱵᱷᱤᱰᱤᱭᱳᱧ ᱟᱹᱜᱩ ᱠᱟᱛᱮ ᱤᱧ ᱦᱤᱡᱩᱜᱼᱟ᱾ ᱛᱚ ᱚᱱᱟᱜᱮ, ᱟᱨ ᱪᱮᱫ ᱤᱧ ᱞᱟᱹᱭᱟ, ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ, ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱵᱟᱭ ᱵᱟᱭ᱾